ᱥᱟᱱᱟᱢ ᱠᱚᱜᱮ ᱡᱚᱦᱟᱨ ᱜᱮ᱾ ᱵᱟᱱᱟᱨᱚᱥ ᱠᱷᱚᱱ ᱤᱧ ᱜᱮ ᱫᱷᱚᱱᱮᱥᱣᱚᱨ ᱢᱩᱨᱢᱩ ᱟᱨ ᱞᱚᱠᱷᱢᱤ ᱢᱩᱨᱢᱩ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱚᱯᱚᱱ ᱫᱷᱟᱨᱟ ᱴᱚᱯᱤᱠ ᱟᱹᱜᱩ ᱠᱟᱛᱮ ᱵᱚᱱ ᱦᱮᱡ ᱟᱠᱟᱱᱟ᱾ ᱠᱩᱬᱵᱤ ᱢᱟᱦᱟᱛᱚ ᱡᱟᱦᱟᱸ ᱟᱵᱚ ᱮᱥᱴᱤ ᱨᱮᱠᱚ ᱥᱟᱹᱢᱤᱞᱚᱜ ᱠᱟᱱᱟ, ᱩᱱᱠᱩ ᱡᱟᱭᱜᱟ ᱡᱟᱭᱜᱟ ᱨᱮ ᱵᱤᱨᱳᱫᱷ ᱦᱩᱭᱩᱜ ᱠᱟᱱᱟ᱾ ᱟᱨ ᱟᱵᱚ ᱦᱚᱸ ᱥᱟᱱᱟᱢ ᱠᱚᱜᱮ ᱵᱤᱨᱳᱫᱷ ᱨᱮᱵᱚᱱ ᱥᱟᱹᱢᱤᱞᱚᱜᱼᱟ, ᱢᱮᱱᱴᱟᱞᱤ, ᱯᱷᱤᱡᱤᱠᱟᱞᱤ, ᱤᱠᱳᱱᱚᱢᱤᱠᱟᱞᱤ, ᱡᱟᱦᱟᱸᱭ ᱡᱟᱦᱟᱸ ᱛᱮᱵᱚᱱ ᱫᱟᱲᱮᱭᱟᱜᱼᱟ, ᱚᱱᱟᱛᱮ ᱟᱵᱚ ᱵᱚᱱ ᱜᱚᱲᱚᱜᱼᱟ ᱢᱮᱱᱛᱮ ᱟᱹᱞᱤᱧ ᱥᱟᱱᱟᱢ ᱠᱚᱴᱷᱮᱱ ᱱᱮᱦᱚᱨ᱾ ᱢᱟ ᱛᱚᱵᱮ ᱠᱷᱟᱱ ᱛᱮᱦᱮᱧ ᱱᱚᱰᱮ ᱠᱷᱚᱱ ᱮᱦᱚᱵᱟᱵᱚᱱ᱾ ᱡᱟᱦᱟᱸ ᱞᱮᱠᱟ ᱧᱮᱞᱚᱜ ᱠᱟᱱᱟ ᱱᱤᱛᱚᱝ ᱡᱟᱭᱜᱟ ᱡᱟᱭᱜᱟ ᱨᱮ ᱨᱮᱞᱤ, ᱢᱤᱪᱷᱤᱞ, ᱟᱹᱰᱤ ᱥᱟᱨᱦᱟᱣ ᱡᱤᱱᱤᱥ ᱠᱟᱱ ᱜᱮᱭᱟ᱾ ᱡᱟᱦᱟᱸᱭ ᱠᱚ ᱛᱟᱵᱚᱱ ᱱᱚᱣᱟ ᱨᱮᱯᱮ ᱚᱰᱚᱠᱚᱜ ᱠᱟᱱᱟ ᱯᱮ ᱟᱨ ᱡᱟᱦᱟᱸᱭ ᱠᱚ ᱱᱟᱦᱟᱜ ᱯᱮ ᱞᱤᱰ ᱮᱫ ᱛᱟᱵᱚᱱᱟ ᱱᱚᱣᱟ, ᱩᱱᱠᱩ ᱠᱚ ᱟᱭᱢᱟ ᱟᱭᱢᱟ ᱟᱞᱮ ᱯᱟᱦᱴᱟ ᱥᱮᱱ ᱠᱷᱚᱱ ᱥᱟᱨᱦᱟᱣ᱾ ᱟᱨ ᱪᱷᱩᱴᱟᱹᱣ ᱠᱚᱜ ᱯᱮ᱾ ᱟᱨ ᱟᱞᱮ ᱡᱟᱦᱟᱸ ᱛᱤᱱᱟᱹᱜ ᱜᱮ ᱱᱚᱜᱼᱚ ᱱᱚᱝᱠᱟ ᱱᱟᱦᱟᱜ ᱢᱮᱱᱟᱜ ᱟᱠᱟᱫ ᱞᱮᱭᱟ, ᱟᱹᱞᱤᱧ ᱟᱨ ᱥᱟᱶᱛᱮ ᱡᱟᱦᱟᱸ ᱛᱤᱱᱟᱹᱜ ᱜᱮ ᱱᱟᱦᱟᱜ ᱱᱚᱝᱠᱟ ᱥᱳᱥᱟᱞ ᱨᱮ ᱠᱟᱹᱢᱤ ᱦᱚᱲ ᱱᱟᱦᱟᱜ, ᱟᱵᱚ ᱥᱟᱶᱛᱟ ᱤᱭᱟᱹ ᱪᱮᱛᱟᱱ ᱨᱮ ᱡᱟᱦᱟᱸ ᱛᱤᱱᱟᱹᱜ ᱫᱩᱞᱟᱹᱲ ᱜᱚᱨᱚᱡᱽ ᱢᱮᱱᱟᱜᱼᱟ ᱱᱚᱝᱠᱟᱱ ᱠᱟᱹᱢᱤ ᱦᱚᱲ, ᱱᱩᱠᱩ ᱠᱚ ᱯᱨᱟᱭ ᱟᱹᱞᱤᱧ ᱞᱮᱠᱟᱜᱮ ᱩᱭᱦᱟᱹᱨᱮᱜᱼᱟ ᱞᱤᱧ ᱱᱟᱦᱟᱜ, ᱟᱹᱞᱤᱧᱟᱜ ᱵᱷᱟᱹᱵᱤ ᱡᱟᱦᱟᱸ ᱱᱟᱦᱟᱜ, ᱟᱹᱞᱤᱧ ᱡᱟᱦᱟᱸ ᱞᱮᱠᱟᱞᱤᱧ ᱠᱟᱹᱢᱤ ᱠᱟᱱᱟ, ᱦᱩᱭ ᱫᱟᱲᱮᱭᱟᱜᱼᱟ ᱩᱱᱠᱩ ᱠᱚᱦᱚᱸ ᱚᱱᱟ ᱠᱟᱹᱢᱤᱭᱮᱫ ᱜᱮᱭᱟ ᱠᱚ, ᱡᱚᱛᱚ ᱦᱚᱲ ᱫᱚ ᱡᱚᱛᱚ ᱞᱮᱠᱟ ᱵᱟᱵᱚᱱ ᱥᱚᱫᱚᱨᱟ᱾ ᱟᱹᱞᱤᱧ ᱡᱟᱦᱟᱸ ᱞᱮᱠᱟ ᱩᱲᱤᱥᱥᱟ ᱥᱚᱨᱠᱟᱨ ᱡᱟᱦᱟᱸ ᱠᱩᱬᱵᱤ ᱢᱟᱦᱟᱛᱚ ᱠᱚ ᱱᱟᱦᱟᱜ ᱮᱥᱴᱤ ᱨᱮ ᱥᱟᱹᱢᱤᱞᱚᱜ ᱵᱟᱠᱷᱨᱟ ᱛᱮ ᱡᱟᱦᱟᱸ ᱱᱩᱠᱩ ᱟᱵᱚᱨᱮᱱ ᱠᱚᱞᱮᱠᱴᱚᱨ ᱠᱚ ᱪᱤᱴᱷᱤ ᱟᱠᱟᱫ ᱠᱚᱣᱟ ᱡᱮ ᱥᱚᱨᱵᱷᱮ ᱯᱮ ᱢᱮᱱᱛᱮ, ᱚᱱᱟ ᱵᱤᱨᱳᱫᱷ ᱛᱮ ᱡᱟᱦᱟᱸ ᱞᱮᱠᱟ ᱟᱹᱞᱤᱧ ᱪᱤᱴᱷᱤ ᱞᱤᱧ ᱚᱞ ᱠᱮᱜᱼᱟ, ᱥᱟᱱᱟᱢ ᱠᱚᱜᱮ ᱱᱚᱝᱠᱟ ᱜᱮ ᱱᱟᱦᱟᱜ ᱯᱟᱞᱮᱱ ᱪᱤᱴᱷᱤ ᱵᱚᱱ ᱚᱞᱮᱜᱼᱟ ᱟᱨ ᱵᱚᱱ ᱚᱞ ᱢᱟ᱾ ᱛᱚᱵᱮ ᱮᱱᱟᱝ ᱥᱚᱨᱠᱟᱨ ᱟᱵᱚᱣᱟᱜ ᱠᱟᱛᱷᱟ ᱠᱚᱢ ᱥᱮ ᱠᱚᱢ ᱵᱤᱪᱟᱹᱨ ᱛᱮ ᱟᱹᱜᱩᱭᱟᱭ᱾ ᱡᱩᱫᱤ ᱦᱚᱸ ᱡᱟᱦᱟᱸ ᱛᱤᱥᱚᱜ ᱱᱩᱠᱩᱭ ᱢᱮᱥᱟ ᱠᱚᱜᱮᱭᱟᱭ, ᱮᱱᱠᱷᱟᱱ ᱰᱮᱨᱤᱭᱟᱭ, ᱱᱚᱣᱟ ᱠᱚ ᱵᱤᱪᱟᱹᱨ ᱨᱮ ᱥᱚᱢᱚᱭ ᱞᱟᱜᱟᱜᱼᱟ, ᱰᱮᱨᱤᱭᱟᱭ᱾ ᱤᱱᱟᱹᱜ ᱛᱮ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱚᱞᱚᱜ ᱯᱟᱲᱦᱟᱣ ᱠᱚ, ᱜᱤᱫᱽᱨᱟᱹ ᱯᱤᱫᱽᱨᱟᱹ ᱛᱟᱵᱚᱱ ᱟᱨ ᱵᱚᱭᱦᱟ ᱵᱩᱦᱤᱱ ᱠᱚ ᱡᱟᱦᱟᱸ ᱜᱮ ᱢᱮᱱᱟᱜ ᱠᱚᱣᱟ, ᱟᱹᱰᱤ ᱢᱚᱡᱽ ᱛᱮ ᱚᱞᱚᱜ ᱯᱟᱲᱦᱟᱜ ᱯᱮ ᱛᱟᱵᱚᱱ᱾ ᱪᱟᱹᱠᱨᱤ ᱡᱟᱦᱟᱸᱭ ᱫᱟᱲᱮᱭᱟᱜ ᱜᱤᱫᱽᱨᱟᱹ ᱠᱟᱱᱟ, ᱩᱱᱠᱩ ᱠᱚᱫᱚ ᱪᱟᱹᱠᱨᱤ ᱯᱮ ᱛᱟᱵᱚᱱ, ᱟᱨ ᱡᱟᱦᱟᱸᱭ ᱠᱚ ᱵᱟᱝ ᱯᱮ ᱪᱟᱹᱠᱨᱤ ᱫᱟᱲᱮᱭᱟᱜ ᱠᱟᱱᱟ, ᱩᱱᱠᱩ ᱠᱚᱫᱚ ᱵᱤᱡᱽᱱᱮᱥ ᱨᱮ ᱟᱬᱜᱚᱱ ᱯᱮ ᱛᱟᱵᱚᱱ᱾ ᱟᱨ ᱟᱵᱚ ᱡᱟᱦᱟᱸ ᱛᱤᱱᱟᱹᱜ ᱚᱞᱚᱜ ᱯᱟᱲᱦᱟᱣ ᱥᱟᱶᱛᱮ ᱟᱹᱛᱩ ᱫᱤᱥᱚᱢ ᱦᱚᱲ ᱥᱟᱱᱟᱢ ᱠᱚᱜᱮᱞᱤᱧ ᱱᱮᱦᱚᱨ ᱯᱮᱭᱟ, ᱟᱵᱚᱨᱮᱱ ᱱᱮᱛᱟ ᱠᱚᱣᱟᱜ ᱯᱤᱪᱷᱟ ᱨᱮ ᱟᱞᱚᱯᱮ ᱛᱟᱦᱮᱱᱟ᱾ ᱡᱟᱦᱟᱸ ᱛᱤᱱ ᱨᱮᱜᱮ ᱵᱷᱳᱴ ᱦᱤᱡᱩᱜ ᱠᱟᱱᱟ ᱟᱨ ᱵᱟᱝᱠᱷᱟᱱ ᱡᱟᱦᱟᱸ ᱛᱤᱱ ᱨᱮ ᱱᱟᱦᱟᱜ ᱡᱟᱦᱟᱱᱟᱜ ᱜᱮ ᱦᱩᱭᱩᱜ ᱠᱟᱱᱟ, 500 ᱴᱟᱠᱟ ᱠᱚ ᱥᱟᱵ ᱜᱚᱫ ᱟᱯᱮ ᱠᱟᱱᱟ ᱟᱨ ᱟᱠᱚᱣᱟᱜ ᱨᱟᱹᱞᱤ ᱨᱮᱯᱮ ᱪᱟᱞᱟᱜ ᱠᱟᱱᱟ ᱟᱨ ᱚᱸᱰᱮ ᱫᱟᱠᱟ ᱠᱚ ᱮᱢᱟ ᱯᱮ ᱠᱟᱱᱟ ᱠᱚ ᱟᱨ ᱠᱚ ᱟᱹᱜᱩ ᱦᱚᱴᱚ ᱠᱟᱯᱮ ᱠᱟᱱᱟ ᱟᱨ ᱡᱚᱭ ᱡᱚᱭ ᱠᱟᱛᱮᱱ ᱜᱚᱴᱟ ᱯᱮ ᱤᱭᱟᱹᱜ ᱠᱟᱱᱟ᱾ 500 ᱴᱟᱠᱟ ᱛᱮ ᱟᱞᱚᱯᱮ ᱮᱲᱮᱜᱼᱟ, ᱩᱱᱠᱩᱣᱟᱜ ᱯᱤᱪᱷᱟ ᱨᱮ ᱟᱞᱚᱯᱮ ᱛᱟᱦᱮᱱᱟ᱾ ᱱᱮᱛᱟ ᱠᱚᱣᱟᱜ ᱡᱷᱟᱱᱰᱟ ᱡᱟᱦᱟᱸ ᱛᱤᱥᱚᱜ ᱥᱟᱵ ᱵᱚᱱ ᱵᱟᱹᱜᱤᱭᱟ ᱟᱵᱚ ᱥᱟᱶᱛᱟ ᱨᱮ, ᱤᱱᱟᱹ ᱦᱤᱞᱳᱜ ᱠᱷᱚᱱ ᱟᱹᱞᱤᱧᱟᱜ ᱩᱭᱦᱟᱹᱨ ᱛᱮ ᱟᱵᱚ ᱪᱮᱛᱟᱱ ᱥᱮᱱ ᱩᱛᱱᱟᱹᱣ ᱫᱟᱲᱮᱭᱟᱜᱼᱟ ᱵᱚᱱ᱾ ᱟᱨ ᱚᱞᱚᱜ ᱯᱟᱲᱦᱟᱣ ᱦᱚᱲ ᱡᱟᱦᱟᱸ ᱛᱤᱱᱟᱹᱜ ᱚᱞᱚᱜ ᱯᱟᱲᱦᱟᱣ ᱟᱨ ᱵᱟᱝ ᱢᱩᱨᱩᱠᱷ ᱦᱚᱲ ᱡᱟᱦᱟᱸ ᱛᱤᱱᱟᱹᱜ ᱪᱟᱹᱠᱨᱤ ᱵᱟᱹᱠᱨᱤ ᱵᱟᱵᱚᱱ ᱧᱟᱢᱮᱜᱼᱟ, ᱢᱩᱨᱩᱠᱷ ᱦᱚᱲ ᱡᱟᱦᱟᱸ ᱠᱚ ᱠᱟᱹᱢᱤ ᱠᱚ ᱵᱟᱯᱮ ᱧᱟᱢᱮᱜᱼᱟ, ᱱᱩᱠᱩ ᱟᱯᱮᱭᱟᱜ ᱴᱷᱮᱱ ᱱᱤᱱᱟᱹᱜ ᱜᱮ ᱟᱹᱞᱤᱧᱟᱜ ᱱᱮᱦᱚᱨ ᱛᱟᱦᱮᱱ ᱠᱟᱱᱟ ᱡᱮ ᱟᱯᱮ ᱠᱟᱹᱢᱤ ᱠᱟᱹᱴᱤᱡ ᱠᱟᱹᱴᱤᱡ ᱠᱷᱚᱱ ᱠᱟᱹᱢᱤ ᱮᱦᱚᱵ ᱯᱮ ᱟᱨ ᱟᱯᱮᱭᱟᱜ ᱵᱩᱫᱽᱫᱷᱤ ᱱᱟᱥᱮᱱᱟᱜ ᱠᱟᱹᱴᱤᱡ ᱞᱟᱹᱴᱩᱭ ᱯᱮ᱾ ᱡᱟᱦᱟᱸᱭ ᱡᱩᱫᱤ ᱛᱮᱦᱮᱧ ᱵᱟᱨᱭᱟ ᱥᱤᱢᱮ ᱟᱹᱥᱩᱞ ᱟᱠᱟᱫ ᱠᱤᱱᱟ, ᱩᱱᱤ ᱢᱤᱫ ᱦᱟᱴ ᱛᱮ ᱵᱟᱝᱠᱷᱟᱱ ᱢᱤᱫ ᱵᱚᱸᱜᱟ ᱛᱮ ᱰᱷᱮᱨ ᱠᱷᱚᱱ ᱰᱷᱮᱨ ᱥᱤᱢᱮ ᱟᱹᱠᱷᱨᱤᱧ ᱠᱚᱢᱟ᱾ ᱦᱳᱭ, ᱰᱷᱮᱨ ᱠᱷᱚᱱ ᱰᱷᱮᱨ ᱥᱤᱢᱮ ᱫᱚᱦᱚ ᱠᱚᱢᱟ᱾ ᱟᱨ ᱱᱚᱣᱟ ᱯᱨᱚᱥᱮᱥ ᱱᱟᱦᱟᱜ ᱵᱤᱡᱽᱱᱮᱥ ᱨᱮᱱᱟᱜ ᱢᱚᱰᱮᱞ ᱫᱚ ᱢᱤᱫᱴᱟᱝ ᱵᱟᱦᱟᱫᱩᱨ ᱥᱚᱨᱮᱱ ᱜᱚᱢᱠᱮ ᱛᱟᱹᱠᱤᱱ ᱵᱟᱹᱨᱯᱟᱫᱟ ᱨᱮ ᱡᱩᱢᱤᱫ ᱟᱠᱷᱲᱟ ᱠᱤᱱ ᱧᱩᱛᱩᱢ, ᱡᱩᱢᱤᱫ LLP company ᱧᱩᱛᱩᱢ ᱛᱮ ᱢᱤᱫᱴᱟᱝ ᱟᱹᱠᱤᱱ ᱠᱤᱱ ᱪᱟᱹᱞᱩ ᱟᱠᱟᱫᱼᱟ, ᱡᱟᱦᱟᱸ ᱪᱮ ᱟᱵᱚ ᱠᱚ ᱵᱮᱠᱟᱨ ᱟᱠᱟᱱ ᱦᱚᱲ ᱠᱚ, ᱡᱟᱦᱟᱸᱭ ᱠᱚ ᱨᱳᱡᱽᱜᱟᱨ ᱟᱨ ᱵᱟᱝ ᱨᱮᱸᱜᱮᱡ ᱚᱨᱮᱡ ᱦᱚᱲ ᱠᱚ ᱪᱮᱫ ᱞᱮᱠᱟᱛᱮ ᱨᱳᱡᱽᱜᱟᱨ ᱠᱚ ᱧᱟᱢᱟ, ᱪᱮᱫ ᱞᱮᱠᱟᱛᱮ ᱟᱠᱚᱣᱟᱜ ᱜᱤᱫᱽᱨᱟᱹ ᱯᱤᱫᱽᱨᱟᱹ ᱦᱟᱱᱛᱮ ᱞᱟᱦᱟ ᱥᱮᱱ ᱠᱚ ᱪᱟᱞᱟᱜᱼᱟ, ᱚᱱᱟ ᱨᱮᱱᱟᱜ ᱢᱤᱫᱴᱟᱝ ᱡᱩᱢᱤᱫ ᱯᱷᱮᱥᱚᱱ ᱠᱷᱚᱱ ᱟᱹᱠᱤᱱ ᱦᱚᱲ ᱠᱚᱣᱟᱜ ᱴᱨᱮᱱᱤᱝ, ᱮᱡ ᱮ ᱴᱨᱮᱱᱤᱝ ᱞᱮᱠᱟ ᱵᱚᱱ ᱢᱮᱱᱟ, ᱟᱨ ᱵᱟᱝᱠᱷᱟᱱ ᱫᱚ ᱩᱱᱠᱩ ᱜᱚᱲᱚ ᱥᱚᱯᱚᱦᱚᱫ ᱨᱮᱠᱤᱱ ᱛᱤᱸᱜᱩ ᱟᱠᱟᱱᱟ᱾ ᱟᱨ ᱟᱯᱮ ᱥᱟᱱᱟᱢ ᱠᱚᱞᱤᱧ ᱱᱮᱦᱚᱨ ᱯᱮᱭᱟ, ᱡᱟᱦᱟᱸᱭ ᱠᱚ ᱥᱟᱱᱟᱭᱮᱫ ᱯᱮᱭᱟ ᱟᱨ ᱵᱟᱝ ᱥᱟᱱᱟ ᱦᱚᱲ ᱦᱚᱸ ᱱᱚᱣᱟ ᱨᱮ ᱢᱚᱱ ᱞᱟᱜᱟᱣ ᱯᱮ ᱛᱟᱵᱚᱱ, ᱢᱤᱫ ᱫᱷᱟᱣ ᱛᱚ ᱵᱚᱞᱚ ᱵᱤᱰᱟᱹᱜ ᱯᱮ, ᱡᱩᱫᱤ ᱯᱮ ᱥᱟᱠᱥᱮᱥᱚᱜᱼᱟ, ᱱᱤᱭᱟᱹ ᱪᱷᱩᱴᱟᱹᱣ ᱠᱷᱟᱱ ᱫᱚᱯᱮ ᱱᱤᱦᱟᱹᱛᱤ ᱯᱮ ᱥᱟᱠᱥᱮᱥᱚᱜᱼᱟ᱾ ᱟᱨ ᱩᱱᱠᱤᱱ ᱥᱟᱞᱟᱜ ᱯᱮ ᱡᱳᱜᱟᱡᱳᱜᱟ ᱟᱨ ᱟᱹᱥᱩᱞᱚᱜ ᱨᱮᱱᱟᱜ ᱯᱟᱱᱛᱷᱟ ᱯᱮ ᱟᱯᱱᱟᱨᱟ᱾ ᱠᱟᱹᱢᱤ ᱫᱚ ᱡᱚᱛᱚ ᱦᱚᱲ ᱜᱮᱵᱚᱱ ᱠᱟᱹᱢᱤ ᱠᱟᱱᱟ, ᱤᱠᱷᱟᱹᱱ ᱟᱵᱚᱣᱟᱜ ᱠᱟᱹᱢᱤ ᱨᱮᱱᱟᱜ ᱡᱚ ᱥᱤᱥᱴᱮᱢᱮᱴᱤᱠ ᱛᱟᱵᱚᱱ ᱢᱮᱱᱟᱜᱼᱟ ᱱᱟᱦᱟᱜ, ᱚᱱᱟ ᱥᱤᱥᱴᱮᱢᱮᱴᱤᱠ ᱵᱟᱵᱚᱱ ᱠᱟᱹᱢᱤ ᱠᱟᱱᱛᱮ ᱛᱮᱦᱮᱧ ᱟᱵᱚᱣᱟᱜ ᱦᱟᱞᱚᱛ ᱫᱚ ᱱᱚᱜᱼᱚ ᱱᱚᱝᱠᱟ ᱢᱮᱱᱟᱜ ᱠᱟᱱᱟ᱾ ᱡᱟᱦᱟᱸ ᱛᱤᱱᱟᱹᱜ ᱜᱮ ᱟᱵᱚᱣᱟᱜ ᱡᱟᱛᱨᱟ ᱯᱟᱛᱟ ᱡᱟᱦᱟᱸ ᱛᱤᱱᱟᱹᱜ ᱜᱮ ᱦᱩᱭᱩᱜ ᱠᱟᱱᱟ, ᱱᱤᱛᱚᱝ ᱯᱨᱟᱭᱤᱡᱽ ᱡᱚᱢ ᱦᱩᱭᱱᱟ, ᱡᱟᱛᱨᱟ ᱦᱩᱭᱱᱟ, ᱥᱯᱳᱨᱴ ᱦᱩᱭᱱᱟ, ᱟᱵᱚ ᱵᱚᱱ ᱠᱚᱨᱟᱣᱟ ᱟᱨ ᱮᱴᱟᱜ ᱦᱚᱲ ᱵᱚᱱ ᱟᱹᱥᱩᱞᱮᱫ ᱠᱚᱣᱟ᱾ ᱚᱱᱟ ᱠᱚᱨᱮ ᱟᱵᱚᱨᱮᱱ ᱦᱚᱲ ᱫᱚ ᱤᱱᱟᱹᱜ ᱜᱮᱵᱚᱱ ᱵᱟᱲᱟᱭᱟ ᱡᱮ ᱚᱱᱟ ᱠᱚᱨᱮ ᱟᱵᱚ ᱫᱚ ᱦᱟᱺᱰᱤ ᱵᱚᱱ ᱟᱹᱠᱷᱨᱤᱧᱟ, ᱟᱨ ᱵᱟᱝᱠᱷᱟᱱ ᱠᱷᱩᱵ ᱠᱚᱢ ᱠᱚᱢ ᱤᱱᱟᱹ ᱥᱩᱨ ᱠᱚᱨᱮ ᱪᱷᱳᱞᱟ ᱫᱚᱠᱟᱱ, ᱪᱟᱠᱷᱱᱟ ᱫᱚᱠᱟᱱ, ᱤᱱᱟᱹᱜ ᱜᱮᱵᱤᱱ ᱠᱷᱩᱞᱟᱹᱭᱟ᱾ ᱦᱚᱲ ᱧᱮᱧᱮᱞ ᱵᱚᱱ ᱪᱟᱞᱟᱜ ᱠᱟᱱᱟ, ᱮᱠᱷᱮᱱ ᱦᱚᱲ ᱵᱤᱱ ᱪᱟᱞᱟᱜᱼᱟ, ᱠᱷᱟᱹᱞᱤ ᱚᱱᱟ ᱡᱟᱛᱨᱟ ᱨᱮ ᱠᱷᱟᱹᱞᱤ ᱟᱹᱪᱩᱨᱚᱜᱼᱟ ᱵᱤᱱ, ᱠᱚᱲᱟ ᱠᱚᱦᱚᱸ ᱟᱨ ᱵᱟᱝᱠᱷᱟᱱ ᱠᱩᱲᱤ ᱠᱚᱦᱚᱸ ᱦᱮᱱᱛᱮ ᱦᱮᱱᱛᱮ ᱟᱭᱞᱚᱜ ᱯᱟᱭᱞᱚᱜ ᱵᱟᱲᱟᱜᱼᱟ ᱵᱚᱱ᱾ ᱤᱠᱷᱟᱹᱱ ᱚᱸᱰᱮ ᱠᱷᱚᱱ ᱱᱟᱥᱮᱱᱟᱜ ᱨᱳᱡᱽᱜᱟᱨ ᱡᱟᱦᱟᱸ ᱞᱮᱠᱟ ᱧᱟᱢᱚᱜᱼᱟ, ᱚᱱᱠᱟ ᱫᱚ ᱚᱠᱚᱭ ᱦᱚᱸ ᱵᱟᱵᱚᱱ ᱩᱭᱦᱟᱹᱨᱮᱜᱼᱟ᱾ ᱡᱩᱫᱤ ᱢᱤᱫ ᱦᱚᱲ ᱢᱤᱫᱴᱟᱝ ᱴᱷᱮᱸᱜᱟ ᱨᱮᱜᱮ ᱵᱤᱞᱩᱱᱮ ᱟᱠᱟ ᱠᱟᱜᱼᱟᱭ ᱥᱟᱵ ᱠᱟᱛᱮᱫ ᱟᱨ ᱜᱚᱴᱟᱭ ᱟᱹᱪᱩᱨᱟᱭ, ᱢᱤᱫ ᱫᱷᱟᱣ ᱟᱹᱪᱩᱨ ᱯᱩᱨᱟᱹᱣᱟ ᱪᱮ ᱵᱟᱝ, ᱢᱤᱫ ᱫᱷᱟᱣ ᱨᱮ ᱡᱟᱦᱟᱸ ᱛᱤᱱᱟᱹᱜ ᱵᱤᱞᱩᱱᱮ ᱯᱷᱩᱞᱟᱹᱣ ᱠᱟᱜᱼᱟ, ᱡᱚᱛᱚᱭ ᱟᱹᱠᱷᱨᱤᱧ ᱪᱟᱵᱟᱭ ᱛᱟᱭᱟ᱾ ᱮᱱᱠᱷᱟᱱ ᱱᱚᱣᱟ ᱠᱟᱹᱢᱤ ᱫᱚ ᱚᱠᱚᱭ ᱠᱟᱹᱢᱤᱭᱮᱜᱼᱟ? ᱪᱷᱟᱹᱛᱤᱠ ᱠᱚ ᱠᱟᱹᱢᱤᱭᱮᱜᱼᱟ᱾ ᱟᱵᱚ ᱯᱚᱠᱮᱴ ᱨᱮ ᱯᱩᱭᱥᱟᱹ ᱵᱚᱱ ᱵᱷᱚᱨᱟᱣ ᱠᱟᱛᱮ ᱵᱚᱱ ᱪᱟᱞᱟᱜ ᱠᱟᱱᱟ ᱟᱨ ᱩᱱᱠᱩ ᱴᱷᱮᱱ ᱯᱩᱭᱥᱟᱹ ᱵᱚᱱ ᱮᱲᱮ ᱦᱚᱪᱚᱜ ᱠᱟᱱᱟ᱾ ᱚᱱᱟ ᱩᱱᱤ ᱫᱚᱠᱟᱱ ᱜᱮ ᱦᱩᱱᱟᱹᱝ ᱟᱵᱚ ᱥᱟᱱᱛᱟᱲ ᱦᱚᱸ ᱦᱩᱭ ᱠᱚᱜᱼᱟ ᱡᱟᱦᱟᱸᱭ ᱜᱮ, ᱟᱨᱟᱢ ᱥᱮ ᱤᱭᱟᱹ ᱠᱮᱜᱼᱟᱭ᱾ 5 ᱴᱟᱠᱟ ᱨᱮᱱᱟᱜ ᱢᱤᱫᱴᱟᱝ ᱯᱚᱠᱮᱴ ᱠᱚ ᱟᱹᱜᱩᱭᱮᱜᱼᱟ, ᱯᱟᱞᱮᱱ ᱚᱱᱟ ᱨᱮ 10ᱴᱤ ᱜᱟᱱ ᱛᱟᱦᱮᱸ ᱠᱚᱜ ᱠᱟᱱᱟ᱾ ᱟᱨ ᱚᱱᱟ ᱛᱤᱱᱟᱹᱜ ᱠᱟᱛᱮ ᱠᱚ ᱟᱹᱠᱷᱨᱤᱧᱮᱜᱼᱟ? ᱢᱤᱫᱴᱟᱝ ᱠᱚᱢ ᱥᱮ ᱠᱚᱢ ᱢᱤᱱᱤᱢᱟᱢ 10 ᱴᱟᱠᱟ ᱠᱟᱛᱮ ᱠᱚ ᱟᱹᱠᱷᱨᱤᱧᱮᱜᱼᱟ ᱠᱚ᱾ 5 ᱴᱟᱠᱟ ᱨᱮᱱᱟᱜ ᱡᱩᱫᱤ 10 ᱴᱟᱠᱟ ᱠᱟᱛᱮ 10ᱴᱤ ᱡᱩᱫᱤ ᱟᱹᱠᱷᱨᱤᱧ ᱠᱮᱜᱼᱟ, ᱮᱱᱠᱷᱟᱱ 100 ᱴᱟᱠᱟ ᱚᱱᱟᱨᱮ ᱦᱩᱭᱱᱟ, 5 ᱴᱟᱠᱟ ᱢᱟᱭᱱᱟᱥ ᱠᱷᱟᱱ 95 ᱴᱟᱠᱟ ᱫᱚ ᱟᱡᱟᱜ ᱞᱟᱵᱷ ᱦᱩᱭᱮᱱ ᱛᱟᱭᱟ᱾ ᱟᱨ ᱟᱹᱠᱷᱨᱤᱧᱚᱜ ᱠᱟᱱᱟ, ᱟᱵᱚ ᱜᱮᱵᱚᱱ ᱠᱤᱨᱤᱧᱮᱜᱼᱟ᱾ ᱢᱤᱫ ᱫᱷᱟᱣ ᱵᱤᱰᱟᱹᱣ ᱯᱮ᱾ ᱡᱚᱠᱷᱚᱱ ᱟᱹᱞᱤᱧ ᱱᱚᱝᱠᱟ ᱜᱮ ᱟᱹᱛᱩ ᱫᱤᱥᱚᱢ ᱞᱤᱧ ᱛᱟᱦᱮᱸ ᱠᱟᱱᱟ, ᱡᱟᱦᱟᱸ ᱛᱤᱱᱟᱹᱜ ᱜᱮ ᱡᱟᱛᱨᱟ ᱦᱩᱭᱩᱜᱼᱟ, ᱯᱟᱛᱟ ᱦᱩᱭᱩᱜᱼᱟ, ᱟᱨ ᱵᱟᱝ ᱦᱟᱴ ᱠᱚᱦᱚᱸ ᱦᱩᱭᱩᱜᱼᱟ, ᱟᱹᱞᱤᱧ ᱫᱚ ᱟᱵᱚ ᱚᱞᱪᱤᱠᱤ ᱵᱩᱦᱤ ᱠᱤᱪᱷᱩ ᱜᱟᱱ ᱞᱤᱧ ᱥᱟᱵ ᱠᱟᱜ ᱛᱟᱦᱮᱱ᱾ ᱦᱚᱯᱚᱱ ᱫᱷᱟᱨᱟ ᱵᱮᱜᱽ ᱛᱟᱹᱞᱤᱧ ᱛᱟᱦᱮᱸ ᱠᱟᱱᱟ, ᱠᱚᱢ ᱥᱮ ᱠᱚᱢ 50ᱴᱤ ᱜᱟᱱ ᱥᱟᱦᱚᱵᱼᱟ, ᱠᱟᱹᱴᱤᱡ ᱠᱟᱹᱴᱤᱡᱟᱜ ᱪᱮᱫᱚᱜ ᱵᱩᱦᱤ᱾ ᱚᱱᱟ ᱡᱟᱦᱟᱸ ᱛᱤᱥ ᱜᱮ ᱡᱟᱦᱟᱸ ᱥᱮᱱ ᱜᱮᱞᱤᱧ ᱚᱰᱚᱠᱚᱜᱼᱟ, ᱡᱟᱛᱨᱟ ᱦᱩᱭᱩᱜ, ᱯᱟᱛᱟ ᱦᱩᱭᱩᱜ, ᱡᱟᱛᱨᱟ ᱦᱚᱸᱞᱤᱧ ᱧᱮᱞᱟ, ᱟᱹᱞᱤᱧ ᱦᱚᱸᱞᱤᱧ ᱨᱟᱹᱥᱠᱟᱹᱜᱼᱟ, ᱟᱨ ᱥᱟᱶᱛᱮ ᱚᱱᱟ ᱦᱚᱸᱞᱤᱧ ᱟᱹᱠᱷᱨᱤᱧ ᱛᱚᱨᱟᱭᱟ᱾ ᱠᱚᱢ ᱥᱮ ᱠᱚᱢ 20ᱴᱤ ᱜᱟᱱ ᱫᱚᱞᱤᱧ ᱟᱹᱠᱷᱨᱤᱧᱟ᱾ ᱦᱟᱴ ᱞᱤᱧ ᱪᱟᱞᱟᱜᱼᱟ, ᱦᱟᱴ ᱨᱮᱫᱚ ᱱᱟᱥᱮᱱᱟᱜ ᱠᱚᱢ ᱧᱚᱜᱚᱜᱼᱟ, 10ᱴᱤ ᱜᱟᱱ ᱞᱤᱧ ᱟᱹᱠᱷᱨᱤᱧᱟ ᱯᱨᱚᱛᱮᱠ ᱦᱟᱴ᱾ 10ᱴᱤ ᱜᱟᱱ ᱠᱷᱟᱹᱞᱤ ᱞᱤᱧ ᱥᱟᱵ ᱠᱟᱜᱼᱟ, ᱛᱤᱨᱮ ᱠᱷᱟᱹᱞᱤ ᱱᱚᱝᱠᱟ ᱞᱤᱧ ᱥᱟᱵ ᱠᱟᱜᱼᱟ᱾ ᱤᱱᱟᱹᱜ ᱠᱷᱟᱱ ᱜᱮ ᱡᱟᱦᱟᱸᱭ ᱠᱩᱞᱤ ᱢᱮᱭᱟ, "ᱵᱚᱭᱦᱟ ᱪᱮᱫ ᱠᱟᱱᱟ?" "ᱵᱟᱝ, ᱱᱚᱣᱟ ᱠᱟᱱᱟ᱾" "ᱛᱤᱱᱟᱹᱜ ᱵᱤᱱ ᱫᱟᱢ ᱟᱠᱟᱫᱼᱟ?" "ᱱᱤᱱᱟᱹᱜ ᱠᱟᱱᱟ᱾" ᱟᱨ ᱚᱸᱰᱮ ᱵᱟᱨ ᱯᱮ ᱯᱚᱫ ᱡᱩᱫᱤ ᱟᱹᱵᱤᱱ ᱵᱤᱱ ᱢᱮᱱ ᱧᱚᱜᱟ, ᱱᱚᱣᱟ ᱪᱮᱫ ᱠᱟᱛᱮ ᱪᱮᱫ ᱦᱩᱭᱩᱜᱼᱟ, ᱪᱮᱫ ᱫᱚ ᱵᱟᱝᱟ, ᱚᱱᱟ ᱨᱮᱱᱟᱜ ᱱᱟᱥᱮᱱᱟᱜ ᱵᱤᱱ ᱞᱟᱹᱭ ᱧᱚᱜ ᱟᱭᱟ, ᱮᱱᱠᱷᱟᱱ ᱩᱱᱤ ᱱᱤᱦᱟᱹᱛᱤ ᱟᱹᱵᱤᱱᱟᱜ ᱮ ᱠᱤᱨᱤᱧᱟᱭ᱾ ᱟᱨ ᱠᱚ ᱠᱤᱨᱤᱧᱮᱫ ᱛᱟᱦᱮᱱ᱾ ᱟᱹᱞᱤᱧ ᱱᱤᱛᱚᱜ ᱞᱤᱧ ᱩᱭᱦᱟᱹᱨᱟ ᱡᱮ ᱟᱵᱚ ᱡᱟᱛᱨᱟ ᱯᱟᱛᱟ ᱡᱟᱦᱟᱸ ᱥᱮᱱ ᱜᱮ ᱫᱟᱬᱟ ᱠᱟᱛᱮᱱ ᱟᱹᱵᱤᱱ ᱟᱨᱡᱟᱣ ᱥᱟᱱᱟ ᱵᱤᱱ ᱠᱷᱟᱱ ᱫᱚ ᱟᱨᱡᱟᱣ ᱫᱟᱲᱮᱭᱟᱜᱼᱟ ᱵᱤᱱ᱾ ᱢᱚᱴᱷᱮ ᱛᱮᱜᱮ ᱵᱚᱱ ᱮᱢᱟᱜ ᱠᱟᱱᱟ᱾ ᱡᱟᱛᱨᱟ ᱨᱮ, ᱦᱟᱴ ᱨᱮ, ᱯᱟᱛᱟ ᱨᱮ ᱞᱟᱹᱰᱩ ᱫᱚᱠᱟᱱ ᱠᱷᱩᱞᱟᱹᱣ ᱵᱤᱱ, ᱡᱟᱦᱟᱸ ᱛᱤᱱᱟᱹᱜ ᱜᱮ ᱞᱟᱹᱰᱩ ᱫᱚᱠᱟᱱ ᱵᱚᱱ ᱧᱮᱞ ᱟᱠᱟᱫ ᱠᱚᱣᱟ, ᱡᱟᱦᱟᱸ ᱛᱤᱱᱟᱹᱜ ᱜᱮᱠᱚ ᱵᱮᱱᱟᱣ ᱠᱟᱜᱼᱟ, ᱰᱟᱞᱟ ᱰᱟᱞᱟ ᱞᱟᱹᱰᱩ ᱠᱚ ᱵᱮᱱᱟᱣ ᱠᱟᱜᱼᱟ, ᱤᱠᱷᱟᱹᱱ ᱡᱚᱠᱷᱚᱱ ᱵᱷᱤᱲ ᱵᱷᱟᱸᱜᱚᱲᱚᱜᱼᱟ, ᱢᱤᱫᱴᱟᱝ ᱦᱚᱸ ᱛᱟᱠᱚ ᱵᱟᱭ ᱥᱟᱨᱮᱡᱚᱜᱼᱟ, ᱡᱚᱛᱚ ᱟᱹᱠᱷᱨᱤᱧ ᱪᱟᱵᱟᱜᱼᱟ᱾ ᱱᱚᱣᱟ ᱠᱚᱫᱚ ᱟᱹᱰᱤ ᱞᱟᱵᱷ ᱨᱮᱱᱟᱜ ᱤᱭᱟᱹ ᱠᱟᱱᱟ᱾ ᱪᱮᱛᱟᱛ ᱦᱚᱸ ᱥᱟᱢᱟᱱ ᱵᱟᱭ ᱛᱟᱦᱮᱱᱟ, ᱟᱴᱟ ᱛᱟᱦᱮᱸ ᱠᱚᱜᱼᱟ, ᱪᱤᱱᱤ ᱛᱟᱦᱮᱸ ᱠᱚᱜᱼᱟ, ᱥᱩᱱᱩᱢ ᱛᱟᱦᱮᱸ ᱠᱚᱜᱼᱟ ᱛᱟᱠᱚ, ᱟᱨ ᱥᱟᱦᱟᱱ ᱠᱚ ᱤᱫᱤ ᱠᱟᱜᱼᱟ ᱠᱚ᱾ ᱤᱱᱟᱹ ᱛᱮᱜᱮ ᱩᱱᱟᱹᱜ ᱤᱭᱟᱹ ᱠᱚ ᱤᱭᱟᱹᱭᱮᱫᱼᱟ, ᱩᱱᱟᱹᱜ ᱠᱚ ᱟᱨᱡᱟᱣᱮᱫᱼᱟ ᱠᱚ᱾ ᱞᱟᱹᱰᱩ ᱫᱚᱠᱟᱱ ᱡᱩᱫᱤ ᱢᱤᱫ ᱫᱷᱟᱣ ᱵᱤᱱ ᱯᱟᱹᱨᱠᱟᱹᱣ ᱟᱠᱟᱱᱟ, ᱟᱫᱚ ᱛᱤᱥ ᱨᱮᱦᱚᱸ ᱵᱟᱹᱵᱤᱱ ᱵᱟᱹᱜᱤᱭᱟ᱾ ᱟᱵᱚ ᱫᱚ ᱡᱟᱦᱟᱱᱟᱜ ᱡᱤᱱᱤᱥ ᱵᱚᱱ ᱠᱟᱹᱢᱤ ᱠᱟᱱᱟ ᱵᱚᱱ, ᱚᱱᱟ ᱯᱟᱹᱨᱠᱟᱹᱣ ᱨᱮ ᱵᱟᱵᱚᱱ ᱟᱹᱜᱩᱭᱮᱫᱼᱟ᱾ ᱵᱟᱨᱥᱤᱧ ᱵᱤᱱ ᱠᱟᱹᱢᱤ ᱠᱟᱱᱟ ᱟᱨ ᱚᱱᱟ ᱛᱮᱵᱤᱱ ᱦᱤᱲᱤᱧ ᱜᱤᱰᱤ ᱠᱟᱜ ᱠᱟᱱᱟ᱾ ᱡᱟᱦᱟᱸᱭᱮᱱ ᱜᱮ, ᱯᱚᱠᱮᱴ ᱨᱮ ᱤᱱᱟᱹᱜ ᱯᱩᱭᱥᱟᱹ ᱦᱮᱡ ᱮᱱᱟ, ᱵᱟᱥ, ᱟᱨᱦᱚᱸ ᱵᱤᱱ ᱫᱟᱬᱟ ᱠᱮᱜᱼᱟ, ᱡᱟᱛᱨᱟ ᱯᱟᱛᱟ ᱵᱤᱱ ᱫᱟᱬᱟ ᱠᱮᱜᱼᱟ, ᱟᱨ ᱚᱱᱟ ᱨᱮᱜᱮ ᱯᱩᱭᱥᱟᱹ ᱫᱚᱵᱤᱱ ᱟᱨᱦᱚᱸ ᱵᱤᱱ ᱮᱢ ᱜᱤᱰᱤ ᱠᱮᱫᱟ᱾ ᱟᱨ ᱡᱟᱦᱟᱸ ᱛᱤᱱᱟᱹᱜ ᱜᱮ ᱟᱵᱚ ᱟᱹᱛᱩ ᱫᱤᱥᱚᱢ ᱠᱷᱚᱱ ᱨᱮᱸᱜᱮᱡ ᱚᱨᱮᱡ ᱵᱟᱡᱟᱨ ᱵᱚᱱ ᱪᱟᱞᱟᱜ ᱠᱟᱱᱟ, ᱵᱟᱡᱟᱨ ᱪᱟᱞᱟᱜ ᱫᱚᱵᱚᱱ ᱪᱟᱞᱟᱜ ᱠᱟᱱᱟ, ᱤᱠᱷᱟᱹᱱ ᱟᱨᱡᱟᱣᱮᱫᱼᱟ ᱵᱚᱱ, ᱵᱟᱥ, ᱢᱤᱫ ᱫᱷᱟᱣ ᱡᱩᱫᱤ ᱵᱟᱡᱟᱨ ᱠᱷᱚᱱ ᱚᱲᱟᱜ ᱮᱢ ᱦᱮᱡ ᱮᱱᱟ, ᱟᱫᱚ ᱵᱟᱢ ᱨᱩᱣᱟᱹᱲ ᱠᱟᱱᱟ᱾ ᱚᱱᱟ ᱛᱟᱢ ᱠᱷᱚᱨᱪᱟ ᱪᱟᱵᱟᱭᱮᱫᱼᱟᱢ, ᱟᱨᱦᱚᱸᱢ ᱨᱩᱣᱟᱹᱲ ᱠᱟᱱᱟ, ᱟᱨᱦᱚᱸᱢ ᱦᱤᱡᱩᱜ ᱠᱟᱱᱟ, ᱠᱷᱚᱨᱪᱟ ᱪᱟᱵᱟᱭᱟᱢ, ᱟᱨᱦᱚᱸᱢ ᱨᱩᱣᱟᱹᱲ ᱠᱟᱱᱟ᱾ ᱵᱟᱝᱠᱷᱟᱱ ᱫᱮ ᱚᱲᱟᱜ ᱤᱧ ᱦᱮᱡ ᱨᱩᱣᱟᱹᱲ ᱮᱱᱟ, ᱚᱲᱟᱜ ᱨᱮ ᱡᱚᱛᱚᱣᱟᱜ ᱠᱟᱹᱢᱤ ᱠᱟᱵᱟ ᱪᱟᱵᱟᱭᱮᱱᱟ, ᱵᱟᱝᱠᱷᱟᱱ ᱴᱷᱤᱠ ᱴᱷᱟᱠ ᱜᱮᱭᱟ ᱠᱚ, ᱚᱲᱟᱜ ᱨᱮ ᱧᱮᱧᱮᱞ ᱦᱚᱲ ᱢᱮᱱᱟᱜ ᱠᱚᱣᱟ, ᱨᱩᱣᱟᱹ ᱨᱟᱵᱟᱝ ᱠᱚ ᱵᱟᱠᱚ ᱦᱩᱭᱩᱜ ᱠᱟᱱᱟ, ᱫᱮ ᱟᱨᱦᱚᱸ ᱵᱟᱡᱟᱨ ᱛᱮᱱᱟᱜ ᱤᱧ ᱨᱩᱣᱟᱹᱲᱟ, ᱵᱮᱥ ᱴᱷᱤᱠᱤᱧ ᱠᱟᱹᱢᱤᱭᱟ, ᱟᱨ ᱚᱱᱟ ᱫᱚ ᱮᱡ ᱮ ᱥᱮᱵᱷᱤᱝ ᱞᱮᱠᱟᱧ ᱫᱚᱦᱚᱭᱟ, ᱤᱧ ᱨᱮᱱ ᱜᱤᱫᱽᱨᱟᱹ ᱯᱤᱫᱽᱨᱟᱹ ᱦᱟᱯᱮᱱ ᱫᱤᱱ ᱨᱮ ᱚᱞᱚᱜ ᱟᱠᱚ ᱯᱟᱲᱦᱟᱜ ᱟᱠᱚ, ᱩᱱ ᱡᱚᱠᱷᱚᱱ ᱤᱧ ᱠᱷᱚᱨᱪᱟᱭᱟ᱾ ᱚᱱᱟ ᱫᱚ ᱵᱟᱝᱜᱮ᱾ ᱡᱟᱦᱟᱱᱟᱜ ᱜᱮ ᱦᱮᱡ ᱜᱚᱫ ᱮᱱᱟ, ᱯᱟᱨᱟᱵᱽ ᱦᱩᱭᱩᱜ ᱠᱟᱱᱟ, ᱵᱟᱡᱟᱨ ᱵᱚᱱ ᱪᱟᱞᱟᱜ ᱠᱟᱱᱟ, ᱯᱟᱨᱟᱵᱽ ᱵᱟᱠᱷᱨᱟ ᱵᱚᱱ ᱟᱹᱜᱩ ᱜᱚᱫ ᱠᱮᱜᱼᱟ, ᱪᱟᱵᱟᱭᱮᱱᱟ, ᱵᱟᱥ, ᱟᱨᱦᱚᱸ ᱞᱚᱝ ᱵᱷᱚᱝ ᱵᱚᱱ ᱫᱟᱬᱟ ᱵᱟᱲᱟ ᱡᱚᱝ ᱠᱟᱱᱟ᱾ ᱯᱨᱟᱭᱤᱡᱽ ᱡᱚᱢ ᱦᱩᱭᱱᱟ, ᱯᱨᱟᱭᱤᱡᱽ ᱡᱚᱢ ᱢᱟᱲᱟᱝ ᱨᱮ, ᱵᱟᱨ ᱯᱮ ᱵᱚᱸᱜᱟ ᱢᱟᱲᱟᱝ ᱨᱮ ᱵᱟᱡᱟᱨ ᱵᱤᱱ ᱪᱟᱞᱟᱜ ᱠᱟᱱᱟ, ᱯᱨᱟᱭᱤᱡᱽ ᱡᱚᱢ ᱵᱟᱠᱷᱨᱟ ᱯᱩᱭᱥᱟᱹ ᱵᱤᱱ ᱟᱹᱜᱩ ᱜᱚᱫ ᱠᱮᱜᱼᱟ, ᱚᱱᱟ ᱫᱚ ᱯᱨᱟᱭᱤᱡᱽ ᱡᱚᱢ ᱨᱮᱜᱮ ᱛᱟᱭᱚᱢ ᱫᱚ ᱪᱟᱵᱟᱭᱮᱱᱟ᱾ ᱟᱫᱚ ᱚᱱᱟ ᱯᱚᱨᱮ ᱫᱚ ᱪᱟᱞᱟᱣ ᱦᱚᱸ ᱵᱟᱹᱵᱤᱱ ᱪᱟᱞᱟᱜᱼᱟ, ᱚᱱᱟ ᱠᱚᱨᱮ ᱵᱤᱱ ᱫᱟᱬᱟ ᱵᱟᱲᱟᱭᱟ᱾ ᱟᱵᱚ ᱫᱚ ᱱᱤᱝᱠᱟᱹ ᱜᱮ, ᱱᱤᱝᱠᱟᱹ ᱠᱷᱟᱱ ᱜᱮ ᱟᱯᱱᱟᱨ ᱫᱚ ᱨᱮᱸᱜᱮᱡ ᱦᱚᱲ ᱫᱚ ᱚᱠᱟᱨᱮᱢ ᱧᱟᱢᱟ? ᱡᱟᱦᱟᱸᱭ ᱜᱮ ᱱᱚᱝᱠᱟ ᱠᱟᱛᱷᱟ ᱯᱮ ᱢᱮᱱ ᱛᱟᱵᱚᱱᱟ, ᱩᱱᱠᱩ ᱠᱚ ᱱᱤᱱᱟᱹᱜ ᱠᱟᱛᱷᱟ ᱜᱤᱧ ᱢᱮᱱᱟ, ᱨᱮᱸᱜᱮᱡ ᱫᱚ ᱚᱠᱚᱭ ᱦᱚᱸ ᱵᱟᱵᱚ ᱨᱮᱸᱜᱮᱡᱚᱜᱼᱟ ᱡᱩᱫᱤ ᱵᱚᱱ ᱪᱷᱩᱴᱟᱹᱜᱼᱟ᱾ ᱟᱨ ᱡᱟᱦᱟᱸᱢ ᱪᱷᱩᱴᱟᱹᱜ ᱠᱟᱱᱟ, ᱚᱱᱟ ᱟᱹᱵᱤᱱᱟᱜ ᱦᱮᱵᱤᱴ ᱨᱮ ᱯᱚᱨᱤᱵᱚᱨᱛᱚᱱ ᱵᱤᱱ᱾ ᱟᱵᱚ ᱫᱚ ᱚᱱᱟ ᱵᱟᱵᱚᱱ ᱯᱟᱹᱨᱠᱟᱹᱣᱚᱜ ᱠᱟᱱᱟ᱾ ᱡᱟᱦᱟᱱᱟᱜ ᱟᱹᱠᱷᱨᱤᱧ ᱟᱵᱚᱱ, ᱵᱟᱠᱷᱟᱱ ᱡᱟᱦᱟᱱᱟᱜ ᱵᱚᱱ ᱪᱤᱠᱟᱹᱭᱮᱫᱼᱟ, ᱡᱟᱦᱟᱱᱟᱜ ᱡᱤᱱᱤᱥ ᱜᱮ ᱠᱤᱨᱤᱧ ᱟᱹᱠᱷᱨᱤᱧ ᱨᱮᱦᱚᱸ ᱜᱮ, ᱪᱷᱟᱹᱛᱤᱠ ᱫᱚ ᱦᱟᱴ ᱨᱮᱜᱮ ᱠᱤᱨᱤᱧ ᱠᱮᱜᱼᱟᱭ, ᱟᱢ ᱴᱷᱮᱱ ᱜᱮ ᱠᱤᱨᱤᱧ ᱠᱮᱜᱼᱟᱭ, ᱟᱨᱦᱚᱸ ᱟᱢ ᱦᱚᱲ ᱴᱷᱮᱱ ᱜᱮ ᱟᱹᱠᱷᱨᱤᱧ ᱠᱮᱜᱼᱟᱭ᱾ 10 ᱴᱟᱠᱟ ᱛᱮ ᱡᱟᱦᱟᱸ ᱡᱤᱱᱤᱥᱮ ᱠᱤᱨᱤᱧ ᱠᱮᱜᱼᱟ, ᱚᱱᱟ ᱦᱟᱴ ᱨᱮᱜᱮ ᱟᱨᱦᱚᱸ ᱩᱱᱤ ᱡᱩᱲᱩ ᱠᱟᱛᱮᱱ ᱟᱨ ᱵᱟᱝᱠᱷᱟᱱ ᱛᱩᱞᱟᱹ ᱠᱟᱛᱮᱱ ᱚᱱᱟ ᱦᱟᱴ ᱨᱮᱜᱮ 10 ᱴᱟᱠᱟ ᱠᱤᱨᱤᱧ ᱠᱮᱜᱼᱟ, 15 ᱴᱟᱠᱟ ᱛᱮ ᱟᱹᱠᱷᱨᱤᱧ ᱨᱩᱣᱟᱹᱲ ᱠᱮᱜᱼᱟᱭ, 5 ᱴᱟᱠᱟᱭ ᱞᱟᱵᱷ ᱠᱮᱜᱼᱟ᱾ ᱟᱨ ᱤᱱᱟᱹ 5 ᱴᱟᱠᱟ ᱛᱮᱜᱮ ᱱᱟᱦᱟᱜ ᱚᱲᱟᱜ ᱨᱮᱱᱟᱜ ᱡᱟᱦᱟᱸ ᱛᱤᱱᱟᱹᱜ ᱥᱚᱣᱫᱟ ᱯᱚᱛᱨᱚ ᱛᱟᱦᱮᱸᱭᱮᱱᱟ, ᱚᱱᱟ ᱠᱚ ᱟᱹᱜᱩ ᱛᱚᱨᱟ ᱠᱮᱜᱼᱟᱭ ᱟᱨ ᱯᱚᱨᱤᱵᱟᱨ ᱨᱮ ᱦᱩᱭᱮᱱ ᱛᱟᱠᱚᱣᱟ, ᱥᱚᱣᱫᱟ ᱦᱩᱭᱮᱱ ᱛᱟᱠᱚᱣᱟ᱾ ᱟᱨ 5 ᱴᱟᱠᱟ ᱠᱷᱚᱱ ᱡᱟᱹᱥᱛᱤᱭᱮᱱᱟ, ᱚᱱᱟ ᱫᱚᱭ ᱫᱚᱦᱚ ᱠᱮᱜᱼᱟ ᱟᱡᱟᱜ ᱥᱮᱵᱷᱤᱝ ᱨᱮ᱾ 10 ᱴᱟᱠᱟ ᱢᱟ ᱛᱟᱭ ᱢᱮᱱᱟᱜ ᱜᱮ ᱟᱡᱟᱜ ᱚᱱᱟ ᱤᱭᱟᱹ ᱢᱩᱞᱫᱷᱚᱱ ᱦᱤᱥᱟᱹᱵ ᱛᱮ᱾ ᱟᱵᱚ ᱫᱚ ᱱᱚᱜᱼᱚ ᱱᱚᱣᱟ ᱡᱤᱱᱤᱥᱴᱟ ᱵᱟᱵᱚᱱ ᱤᱭᱟᱹᱭᱮᱫᱼᱟ᱾ ᱪᱟᱞᱟᱜ ᱠᱟᱱᱟ ᱵᱚᱱ ᱥᱩᱴ ᱥᱟᱴ ᱤᱭᱟᱹ ᱟᱛᱮ, ᱫᱟᱬᱟ ᱵᱟᱲᱟ ᱟᱹᱪᱩᱨᱮᱜᱼᱟ ᱵᱚᱱ ᱟᱨ ᱚᱱᱠᱟ ᱜᱮᱵᱤᱱ ᱨᱩᱣᱟᱹᱲ ᱠᱟᱱᱟ᱾ ᱟᱨᱦᱚᱸ ᱵᱚᱨᱚᱝ ᱪᱷᱳᱞᱟ ᱠᱚ ᱨᱮᱸᱜᱮᱡ ᱠᱮᱫ ᱵᱤᱱᱟ, ᱪᱮᱫ ᱠᱚ ᱦᱟᱺᱰᱤ ᱠᱚ ᱯᱟᱹᱨᱣᱟᱹ ᱠᱚ ᱧᱩ ᱵᱟᱲᱟ ᱠᱟᱛᱮᱫ ᱟᱨᱦᱚᱸ ᱵᱤᱱ ᱨᱩᱣᱟᱹᱲ ᱮᱱᱟ ᱵᱤᱱ᱾ ᱠᱳᱱᱳ ᱞᱟᱵᱷ ᱫᱚ ᱵᱟᱝ ᱜᱮ᱾ ᱥᱚᱢᱚᱭ ᱦᱚᱸᱵᱤᱱ ᱠᱷᱟᱸᱰᱟᱣ ᱠᱮᱫ ᱛᱟᱵᱤᱱ, ᱯᱩᱭᱥᱟᱹ ᱦᱚᱸ ᱛᱟᱵᱤᱱ ᱪᱟᱵᱟᱭᱮᱱᱟ᱾ ᱮᱱᱠᱷᱟᱱ ᱞᱟᱵᱷ ᱠᱮᱫ ᱵᱤᱱ ᱪᱮᱫ? ᱵᱚᱦᱚᱜ ᱨᱮ ᱱᱟᱥᱮᱱᱟᱜ ᱡᱩᱫᱤ ᱟᱵᱚᱣᱟᱜ ᱦᱟᱛᱟᱝ ᱱᱟᱥᱮᱱᱟᱜ ᱵᱚᱱ ᱤᱭᱟᱹ ᱧᱚᱜᱟ, ᱠᱷᱮᱲᱟ ᱧᱚᱜᱟ, ᱮᱱᱠᱷᱟᱱ ᱫᱚ ᱡᱟᱹᱥᱛᱤ ᱛᱮ ᱡᱟᱹᱥᱛᱤ ᱪᱷᱟᱹᱛᱤᱠ ᱞᱮᱠᱟ ᱟᱵᱚ ᱦᱚᱸᱵᱚᱱ ᱛᱟᱦᱮᱸ ᱫᱟᱲᱮᱭᱟᱜᱼᱟ᱾ ᱟᱹᱵᱤᱱᱟᱜ ᱞᱟᱭᱤᱯᱷ ᱥᱴᱟᱭᱤᱞ ᱦᱚᱸ ᱪᱮᱧᱡᱚᱜ ᱛᱟᱹᱵᱤᱱᱟ, ᱦᱚᱨᱚᱜ ᱵᱟᱸᱫᱮ ᱥᱟᱱᱟᱢ ᱠᱚᱣᱟᱜ, ᱟᱨ ᱜᱤᱫᱽᱨᱟᱹ ᱯᱤᱫᱽᱨᱟᱹ ᱚᱞᱚᱜ ᱯᱟᱲᱦᱟᱣ ᱨᱮᱦᱚᱸ ᱟᱹᱵᱤᱱ ᱛᱤᱥ ᱨᱮᱦᱚᱸ ᱜᱮ ᱠᱟᱹᱣᱰᱤ ᱢᱩᱨᱟᱹᱭ ᱛᱮ ᱟᱹᱵᱤᱱ ᱵᱟᱹᱵᱤᱱ ᱠᱷᱟᱴᱚ ᱠᱚᱣᱟ᱾ ᱡᱟᱦᱟᱸ ᱛᱤᱱᱟᱹᱜ ᱜᱮ ᱜᱤᱫᱽᱨᱟᱹ ᱯᱤᱫᱽᱨᱟᱹ ᱚᱞᱚᱜ ᱥᱟᱱᱟ ᱠᱚᱣᱟ, ᱩᱱ ᱫᱷᱟᱹᱨᱤᱡ ᱜᱮ ᱟᱹᱵᱤᱱ ᱵᱤᱱ ᱚᱞ ᱯᱟᱲᱦᱟᱣ ᱦᱚᱪᱚ ᱠᱚᱣᱟ᱾ ᱟᱵᱚ ᱫᱚ ᱱᱚᱣᱟ ᱠᱚᱱᱴᱤᱱᱤᱭᱩᱴᱤᱴᱟ ᱵᱟᱵᱚᱱ ᱫᱚᱦᱚᱭᱮᱫᱼᱟ᱾ ᱛᱮᱦᱮᱧ ᱵᱤᱱ ᱠᱟᱹᱢᱤ ᱠᱮᱜᱼᱟ, 15 ᱫᱤᱱ ᱯᱚᱨᱮ ᱟᱨᱦᱚᱸ ᱠᱟᱹᱢᱤ ᱵᱤᱱ ᱥᱟᱵᱮᱜᱼᱟ, ᱱᱚᱝᱠᱟ ᱨᱮᱫᱚ ᱠᱟᱹᱢᱤ ᱵᱟᱭ ᱜᱟᱱᱚᱜᱼᱟ᱾ ᱪᱷᱟᱹᱛᱤᱠ ᱠᱚ ᱵᱟᱡᱟᱨ ᱠᱚ ᱪᱟᱞᱟᱜ ᱠᱟᱱᱟ, ᱩᱱᱠᱩ ᱫᱚ ᱯᱚᱨᱤᱵᱟᱨ ᱥᱟᱞᱟᱜ ᱠᱚ ᱪᱟᱞᱟᱜ ᱠᱟᱱᱟ᱾ ᱯᱚᱨᱤᱵᱟᱨ ᱥᱟᱞᱟᱜ ᱡᱩᱫᱤ ᱵᱟᱠᱚ ᱪᱟᱞᱟᱜ ᱠᱟᱱᱟ, ᱠᱚᱱᱥᱴᱟᱱᱴᱞᱤ ᱚᱱᱛᱮ ᱨᱮ ᱟᱠᱚ ᱠᱚ ᱛᱟᱦᱮᱸ ᱩᱛᱟᱹᱨᱚᱜ ᱠᱚᱣᱟ ᱠᱚ, ᱡᱟᱦᱟᱱᱟᱜ ᱜᱮᱠᱚ ᱠᱟᱹᱢᱤ ᱠᱟᱱ, ᱢᱚᱱ ᱞᱟᱜᱟᱣ ᱠᱟᱛᱮᱫ ᱠᱚ ᱠᱟᱹᱢᱤᱭᱟᱠᱚ ᱟᱨ ᱟᱠᱚ ᱚᱱᱟ ᱟᱨᱡᱟᱣᱟᱠᱚ᱾ ᱵᱷᱤᱰᱤᱭᱳ ᱟᱹᱰᱤ ᱞᱟᱹᱴᱩᱜ ᱠᱟᱱᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱤᱱᱟᱹᱜ ᱛᱮ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱪᱮᱱᱮᱞ ᱯᱮ ᱥᱟᱵᱥᱠᱨᱟᱭᱤᱵᱟ ᱟᱨ ᱱᱚᱣᱟ ᱵᱷᱤᱰᱤᱭᱳ ᱥᱟᱱᱟᱢ ᱦᱚᱲ ᱴᱷᱮᱱ ᱥᱮᱴᱮᱨ ᱵᱟᱠᱷᱨᱟ ᱛᱮ ᱡᱟᱹᱥᱛᱤ ᱛᱮ ᱡᱟᱹᱥᱛᱤ ᱯᱮ ᱥᱮᱭᱟᱨ ᱛᱟᱵᱚᱱᱟ᱾ ᱢᱟ ᱛᱚᱵᱮ ᱠᱷᱟᱱ ᱟᱹᱞᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾